ᱦᱮᱸᱫᱮ ᱠᱟᱞᱚᱴ ᱡᱚᱢ ᱨᱮ ᱡᱚ ᱢᱚᱡᱟ ᱢᱮᱱᱟᱜᱼᱟ ᱥᱮ᱾ ᱜᱟᱛᱮ᱾ ᱟᱫᱚ ᱱᱟᱦᱟᱜ ᱛᱟᱵᱚᱱ ᱱᱤᱛᱚᱜ ᱫᱚ ᱠᱟᱹᱴᱤᱡ ᱨᱟᱠᱷᱤ ᱥᱮᱱ ᱠᱟᱹᱴᱤᱡ ᱵᱚᱱ ᱪᱟᱞᱟᱣ ᱧᱚᱜᱚᱜᱼᱟ, ᱡᱮᱦᱮᱛᱩ ᱱᱟᱦᱟᱜ ᱜᱚᱢᱦᱟ ᱯᱚᱨᱚᱵᱽ ᱠᱟᱱᱟ ᱥᱮ᱾ ᱪᱮᱫ ᱮᱢ ᱞᱟᱹᱭᱮᱜᱼᱟ? ᱤᱧᱤᱧ ᱞᱟᱹᱭᱮᱜᱼᱟ, ᱨᱟᱜ ᱦᱚᱪᱚᱧ ᱠᱟᱱᱟ᱾ ᱥᱟᱹᱜᱩᱱ ᱜᱚᱢᱦᱟ ᱯᱚᱨᱚᱵᱽ᱾ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱱᱟᱦᱟᱜ ᱛᱟᱵᱚᱱ 19 ᱟᱜᱚᱥᱴ 2024, ᱟᱨ ᱛᱮᱦᱮᱧ ᱫᱚ ᱱᱟᱦᱟᱜ ᱜᱚᱢᱦᱟ ᱯᱚᱨᱚᱵᱽ ᱠᱟᱱ ᱛᱟᱵᱚᱱᱟ, ᱦᱮᱸ ᱪᱮ? ᱟᱫᱚ ᱛᱟᱵᱚᱱ ᱱᱟᱦᱟᱜ ᱱᱚᱜᱼᱚ ᱱᱟ ᱱᱟᱦᱟᱜ ᱤᱧ ᱤᱫᱤᱭᱮᱫ ᱛᱟᱵᱚᱣᱟ, ᱱᱚᱣᱟ ᱪᱟᱵᱟ ᱟᱠᱟᱱ ᱛᱟᱵᱚᱣᱟ, ᱟᱨ ᱱᱚᱣᱟᱧ ᱯᱮᱨᱮᱡ ᱟᱹᱜᱩᱭᱟ ᱜᱮᱥ ᱛᱟᱵᱚᱱ᱾ ᱡᱤᱞ ᱠᱚ ᱱᱟᱦᱟᱜ ᱩᱛᱩ ᱦᱩᱭᱩᱜᱼᱟ ᱥᱮ᱾ ᱴᱷᱤᱠ ᱜᱮᱭᱟ ᱛᱟᱵᱚᱱ, ᱱᱚᱣᱟ ᱱᱟᱦᱟᱜ ᱯᱮᱨᱮᱡ ᱟᱹᱜᱩ ᱦᱩᱭᱩᱜ ᱠᱟᱱᱟ᱾ ᱟᱨ ᱢᱤᱫᱴᱟᱝ ᱴᱟᱝᱠᱤ ᱫᱚ ᱱᱟᱦᱟᱜ ᱢᱮᱱᱟᱜ ᱜᱮᱭᱟ ᱱᱟᱦᱟᱜ, ᱚᱱᱟ ᱪᱟᱵᱟᱜ ᱠᱟᱱᱟ᱾ ᱟᱫᱚ ᱚᱱᱟ ᱠᱷᱟᱹᱛᱤᱨ ᱱᱚᱣᱟ ᱯᱮᱨᱮᱡ ᱠᱟᱜ ᱦᱩᱭᱩᱜ ᱠᱟᱱᱟ, ᱵᱟᱭ ᱪᱟᱱᱥ ᱯᱤᱴᱷᱟᱹ ᱥᱟᱹᱨᱫᱤ ᱪᱷᱟᱸᱠᱟᱣ ᱚᱠᱛᱚ ᱨᱮ ᱵᱟᱝᱠᱷᱟᱱ ᱜᱮᱥ ᱠᱚ ᱪᱟᱵᱟ ᱠᱚᱜ ᱢᱟ, ᱦᱮᱸ ᱪᱮ? ᱟᱫᱚ ᱵᱮᱨᱮᱞ ᱢᱮᱨᱮᱞ ᱱᱟᱦᱟᱜ ᱚᱠᱚᱭ ᱡᱚᱢ ᱥᱟᱱᱟ ᱢᱮᱭᱟ? ᱟᱢ ᱵᱮᱨᱮᱞ ᱢᱮᱨᱮᱞ ᱡᱚᱢ ᱥᱟᱱᱟ ᱢᱮᱭᱟ, ᱦᱮᱸ ᱵᱟᱝ? ᱵᱟᱝ᱾ ᱴᱷᱤᱠ ᱜᱮᱭᱟ ᱛᱟᱵᱚᱱ, ᱟᱨ ᱤᱧ ᱱᱤᱛᱚᱜ ᱜᱮᱥ ᱤᱧ ᱯᱮᱨᱮᱡ ᱟᱹᱜᱩ ᱞᱮ ᱛᱟᱵᱚᱱ᱾ ᱯᱷᱟᱭᱱᱟᱞᱤ ᱜᱟᱛᱮ ᱠᱚ, ᱱᱤᱛᱚᱜ ᱫᱚᱠᱟᱱ ᱠᱷᱚᱱᱟᱜ ᱤᱧ ᱦᱮᱡ ᱟᱠᱟᱱᱟ ᱟᱨ ᱛᱟᱵᱚᱱ ᱥᱤᱞᱤᱱᱰᱟᱨ ᱫᱚ ᱪᱟᱵᱟ ᱟᱠᱟᱱᱟ᱾ ᱦᱚᱞᱟ ᱱᱟᱦᱟᱜ ᱨᱟᱭᱨᱚᱝᱯᱩᱨ ᱠᱷᱚᱱᱟᱜ ᱡᱮᱛᱮ ᱵᱮᱲᱮᱧ ᱦᱤᱡᱩᱜ ᱠᱟᱱ ᱛᱟᱦᱮᱸᱫ, ᱩᱱ ᱡᱚᱠᱷᱚᱱ ᱪᱷᱚᱠᱚ ᱨᱮ ᱚᱱᱟ ᱡᱟᱦᱟᱸ ᱨᱮ ᱱᱟᱦᱟᱜ ᱜᱮᱥ ᱛᱟᱦᱮᱱ ᱫᱚ, ᱚᱸᱰᱮᱧ ᱠᱩᱞᱤ ᱛᱟᱨᱟ ᱞᱮᱫᱮᱭᱟ ᱡᱮ ᱜᱮᱥ ᱢᱮᱱᱟᱜᱼᱟ ᱥᱮ ᱵᱟᱝᱟ᱾ ᱟᱫᱚ ᱦᱚᱞᱟ ᱫᱚ ᱱᱟᱦᱟᱜ ᱛᱟᱦᱮᱸ ᱠᱟᱱ ᱜᱮᱭᱟ᱾ ᱟᱫᱚ ᱦᱚᱞᱟ ᱢᱟ ᱵᱟᱹᱧ ᱪᱟᱞᱟᱣ ᱫᱟᱲᱮᱭᱟᱫᱟ, ᱦᱮᱡ ᱠᱟᱛᱮ ᱫᱟᱠᱟ ᱠᱚ ᱡᱚᱢ ᱵᱟᱲᱟ ᱠᱟᱛᱮ, ᱵᱷᱤᱰᱤᱭᱳ ᱮᱰᱤᱴᱤᱝ ᱵᱟᱲᱟ ᱠᱟᱛᱮ ᱡᱟᱹᱯᱤᱫ ᱜᱚᱫ ᱠᱟᱹᱫᱟᱹᱧ᱾ ᱛᱟᱨᱯᱚᱨᱮ ᱵᱟᱹᱧ ᱪᱟᱞᱟᱣ ᱞᱮᱱᱟ, ᱛᱟᱨᱟᱥᱤᱧ ᱮ ᱫᱟᱜ ᱠᱮᱜᱼᱟ᱾ ᱟᱫᱚ ᱛᱮᱦᱮᱧᱤᱧ ᱪᱟᱞᱟᱣ ᱞᱮᱱᱟ, ᱟᱫᱚ ᱛᱮᱦᱮᱧ ᱫᱚ ᱱᱟᱦᱟᱜ ᱥᱤᱞᱤᱱᱰᱟᱨ ᱪᱟᱵᱟ ᱟᱠᱟᱱᱟ᱾ ᱞᱟᱹᱭᱮᱫᱼᱟ ᱫᱚᱦᱲᱟ ᱱᱟᱦᱟᱜ ᱜᱟᱯᱟ ᱦᱤᱡᱩᱜᱼᱟ᱾ ᱟᱫᱚ ᱱᱟᱦᱟᱜ ᱜᱟᱯᱟ ᱟᱹᱜᱩ ᱦᱩᱭᱩᱜᱼᱟ᱾ ᱟᱨ ᱛᱮᱦᱮᱧ ᱫᱚ ᱱᱟᱦᱟᱜ ᱥᱟᱦᱟᱱ ᱛᱮᱜᱮ ᱵᱚᱱ ᱠᱟᱹᱢᱤ ᱵᱚᱱ ᱪᱚᱲᱟᱣᱟ᱾ ᱛᱚ ᱵᱟᱡᱟᱨ ᱠᱷᱚᱱᱟᱜ ᱪᱮᱫ ᱠᱚ ᱟᱹᱜᱩ ᱦᱩᱭ ᱠᱟᱱᱟ, ᱫᱮᱞᱟ ᱵᱚᱱ ᱧᱮᱞ ᱞᱮᱜᱮ᱾ ᱱᱚᱜᱼᱚᱭ ᱛᱟᱵᱚᱱ ᱛᱷᱟᱹᱨᱤ ᱨᱮ ᱱᱚᱣᱟ ᱫᱚ ᱡᱤᱞ ᱠᱟᱱᱟ ᱟᱨ ᱱᱚᱣᱟ ᱫᱚ ᱱᱟᱦᱟᱜ ᱞᱟᱡ ᱠᱟᱴᱟ᱾ ᱢᱟᱱᱮ ᱱᱟᱦᱟᱜ ᱛᱟᱵᱚᱱ ᱢᱤᱫᱴᱟᱝ ᱫᱮᱥᱤ ᱥᱤᱢᱤᱧ ᱦᱟᱛᱟᱣ ᱠᱮᱫᱮᱭᱟ, ᱵᱩᱡᱷᱟᱹᱣ᱾ ᱟᱵᱚ ᱢᱟ ᱯᱳᱞᱴᱨᱤ ᱡᱤᱞ ᱢᱟ ᱱᱟᱦᱟᱜ ᱩᱱᱟᱹᱜ ᱵᱟᱵᱚᱱ ᱠᱩᱥᱤᱭᱟᱜᱼᱟ᱾ ᱟᱫᱚ ᱵᱟᱦᱨᱮ ᱠᱚᱨᱮ ᱛᱮᱫ ᱡᱟᱦᱟᱸ ᱛᱤᱥ ᱠᱚᱨᱮ ᱵᱚᱱ ᱡᱚᱢ ᱵᱟᱲᱟᱭ ᱜᱮᱭᱟ ᱯᱳᱞᱴᱨᱤ ᱡᱤᱞ᱾ ᱟᱫᱚ ᱠᱤᱱᱛᱩ ᱚᱲᱟᱜ ᱨᱮᱫᱚ ᱟᱵᱚ ᱫᱚ ᱯᱳᱞᱴᱨᱤ ᱡᱤᱞ ᱫᱚ ᱟᱹᱰᱤ ᱠᱷᱩᱵ ᱠᱚᱢ ᱵᱚᱱ ᱡᱚᱢᱟ, ᱦᱮᱸ ᱪᱮ? ᱟᱫᱚ ᱚᱱᱟᱛᱮ ᱫᱮᱥᱤ ᱥᱤᱢ ᱠᱤᱨᱤᱧ ᱠᱟᱛᱮ ᱚᱱᱛᱮ ᱨᱮᱜᱮᱧ ᱜᱮᱫ ᱛᱚᱨᱟ ᱦᱚᱪᱚ ᱠᱮᱫᱮᱭᱟ᱾ ᱟᱫᱚ ᱚᱲᱟᱜ ᱨᱮ ᱱᱟᱦᱟᱜ ᱜᱮᱫ ᱨᱮᱱᱟᱜ ᱥᱚᱢᱚᱭ ᱵᱟᱹᱱᱩᱜᱼᱟ ᱥᱮ ᱩᱱᱟᱹᱜ ᱫᱚ᱾ ᱯᱳᱞᱴᱨᱤ ᱡᱤᱞ ᱱᱟᱦᱟᱜ ᱟᱞᱮ ᱥᱮᱱ ᱫᱚ ᱱᱤᱛᱚᱜ ᱫᱚ ᱱᱟᱦᱟᱜ 160 ᱴᱟᱠᱟ ᱠᱟᱛᱮ, ᱟᱨ ᱫᱮᱥᱤ ᱥᱤᱢ ᱫᱚ 400 ᱠᱟᱛᱮ᱾ ᱟᱨ ᱚᱠᱚᱭ ᱥᱮᱱ ᱚᱠᱟ ᱞᱮᱠᱟ ᱱᱟᱦᱟᱜ ᱠᱚᱢᱮᱱᱴ ᱛᱟᱵᱚᱱ ᱯᱮ, ᱛᱤᱱᱟᱹᱜ ᱠᱟᱛᱮ ᱠᱤᱞᱳ, ᱦᱮᱸ ᱪᱮ? ᱟᱫᱚ ᱱᱤᱛᱚᱜ ᱫᱚ ᱱᱟᱦᱟᱜ ᱢᱚᱴᱟ ᱢᱚᱴᱟ ᱯᱤᱥ ᱟᱠᱟᱫᱼᱟ, ᱚᱱᱟ ᱯᱤᱥ ᱵᱚᱱ ᱧᱮᱞ ᱧᱚᱜᱟ ᱟᱨ ᱵᱟᱝᱠᱷᱟᱱ ᱵᱚᱱ ᱥᱟᱭᱤᱡᱽ ᱧᱚᱜᱟ, ᱦᱮᱸ ᱪᱮ? ᱱᱚᱜᱼᱚᱭ ᱛᱟᱵᱚᱱ ᱯᱩᱨᱟᱹ ᱢᱚᱴᱟ ᱫᱷᱟᱨᱟ ᱯᱤᱥ ᱟᱠᱟᱱᱟ ᱱᱚᱜᱼᱚ ᱱᱟ ᱠᱚ, ᱚᱱᱟ ᱠᱚᱵᱚᱱ ᱥᱟᱭᱤᱡᱽ ᱧᱚᱜᱟ ᱱᱤᱛᱚᱜ᱾ ᱛᱟᱨᱯᱚᱨᱮ ᱩᱱᱠᱩ ᱫᱚ ᱢᱤᱫ ᱰᱚᱸᱰᱮᱠ ᱨᱮᱠᱚ ᱜᱮᱫ ᱠᱚᱣᱟ, ᱟᱨ ᱟᱵᱚ ᱫᱚ ᱱᱟᱥᱮᱱᱟᱜ ᱟᱹᱜᱩ ᱠᱟᱛᱮ ᱵᱚᱱ ᱞᱮᱴ ᱧᱚᱜᱚᱜᱼᱟ᱾ ᱟᱨ ᱱᱚᱣᱟ ᱨᱮᱫᱚ ᱱᱟᱦᱟᱜ ᱢᱮᱱᱟᱜ ᱛᱟᱵᱚᱣᱟ ᱞᱟᱡ ᱠᱟᱴᱟ᱾ ᱫᱮᱥᱤ ᱥᱤᱢ ᱜᱚᱴᱟ ᱛᱤᱧ ᱦᱟᱛᱟᱣ ᱠᱟᱫᱮᱭᱟ ᱵᱷᱟᱹᱭ, ᱞᱟᱡ ᱠᱟᱴᱟ ᱫᱚ ᱛᱷᱚᱲᱤᱢ ᱵᱟᱹᱜᱤᱭᱟᱜᱼᱟ ᱵᱟᱪᱮ? ᱱᱟᱦᱟᱜ ᱞᱟᱡ ᱠᱟᱴᱟ ᱢᱮᱱᱟᱜᱼᱟ ᱦᱮᱸᱪᱮ, ᱱᱚᱣᱟ ᱠᱚ ᱮᱠᱫᱚᱢ ᱯᱩᱨᱟᱹ ᱥᱟᱯᱷᱟ ᱠᱟᱛᱮ ᱱᱟᱦᱟᱜ ᱛᱟᱝ ᱦᱟᱺᱰᱤ ᱥᱟᱞᱟᱜ ᱮᱢᱟᱣ ᱦᱩᱭᱩᱜᱼᱟ᱾ ᱛᱮᱦᱮᱧ ᱫᱚ ᱱᱚᱣᱟ ᱠᱩᱸᱰᱤ ᱠᱚ ᱢᱮᱱᱟᱜᱼᱟ, ᱟᱨ ᱞᱟᱡ ᱛᱮᱫ, ᱟᱨ ᱱᱚᱣᱟ ᱫᱚ ᱱᱟᱦᱟᱜ ᱵᱚᱦᱚᱜ ᱠᱟᱱᱟ, ᱦᱮᱸᱫᱮ ᱠᱟᱞᱚᱴᱮ ᱛᱟᱦᱮᱸ ᱠᱟᱱᱟ᱾ ᱦᱮᱸᱫᱮ ᱠᱟᱞᱚᱴ ᱫᱚ ᱟᱵᱚ ᱫᱚ ᱵᱚᱦᱩᱛ ᱵᱚᱱ ᱠᱩᱥᱤᱭᱟᱜ ᱠᱚᱣᱟ᱾ ᱦᱮᱸᱫᱮ ᱠᱟᱞᱚᱴ ᱡᱚᱢ ᱨᱮ ᱡᱚ ᱢᱚᱡᱟ ᱢᱮᱱᱟᱜᱼᱟ ᱥᱮ᱾ ᱭᱟᱛᱮ᱾ ᱟᱨ ᱤᱧ ᱵᱟᱵᱟ ᱱᱟᱦᱟᱜ ᱵᱟᱭ ᱠᱩᱥᱤᱭᱟᱜᱼᱟ ᱫᱮᱥᱤ ᱫᱚ, ᱩᱱᱤ ᱫᱚ ᱯᱳᱞᱴᱨᱤ ᱡᱤᱞ ᱱᱚᱨᱚᱢ ᱫᱷᱟᱨᱟᱭ ᱠᱩᱥᱤᱭᱟᱜᱼᱟ ᱵᱩᱡᱷᱟᱹᱣ᱾ ᱟᱫᱚ ᱚᱱᱟ ᱡᱤᱞ ᱵᱟᱪᱷᱟᱣ ᱦᱩᱭᱩᱜᱼᱟ, ᱡᱤᱞ᱾ ᱡᱟᱝ ᱫᱚᱢᱮ ᱠᱮᱴᱮᱡᱟ ᱥᱮ ᱫᱮᱥᱤ ᱥᱤᱢᱟᱜ ᱫᱚ᱾ ᱴᱷᱤᱠ ᱜᱮᱭᱟ ᱛᱟᱵᱚᱱ, ᱤᱧ ᱱᱤᱛᱚᱜ ᱱᱚᱣᱟ ᱠᱚᱧ ᱯᱷᱟᱨᱪᱟ ᱞᱮᱜᱮ᱾ ᱯᱩᱨᱟᱹ ᱠᱟᱴᱟ ᱠᱚ ᱯᱩᱨᱟᱹ ᱟᱹᱨᱩᱵ ᱯᱷᱟᱨᱪᱟ ᱟᱹᱜᱩ ᱦᱩᱭᱱᱟ, ᱟᱨ ᱵᱚᱦᱚᱜ ᱠᱚ ᱯᱩᱨᱟᱹ ᱨᱚ ᱯᱷᱟᱨᱪᱟ ᱦᱩᱭᱱᱟ ᱫᱚᱦᱲᱟ, ᱠᱩᱸᱰᱤ ᱠᱚ ᱯᱩᱨᱟᱹ ᱟᱹᱨᱩᱵ ᱯᱷᱟᱨᱪᱟ ᱦᱩᱭᱱᱟ᱾ ᱱᱤᱛᱚᱜ ᱫᱚ ᱱᱟᱦᱟᱜ ᱱᱚᱣᱟ ᱢᱚᱴᱟ ᱢᱚᱴᱟ ᱠᱩᱴᱤ ᱵᱚᱱ ᱵᱟᱪᱷᱟᱣ ᱧᱚᱜᱟ, ᱯᱩᱨᱟᱹ ᱱᱚᱣᱟ ᱵᱚᱱ ᱜᱮᱫ ᱥᱟᱭᱤᱡ ᱧᱚᱜᱟ, ᱟᱨ ᱯᱤᱴᱷᱟᱹ ᱵᱟᱠᱷᱨᱟ ᱱᱟᱦᱟᱜ ᱱᱚᱣᱟ ᱡᱤᱞ ᱡᱤᱞᱟᱜ ᱵᱚᱱ ᱵᱟᱪᱷᱟᱣᱟ᱾ No, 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 no. ᱵᱟᱵᱟ, ᱫᱚᱠᱟᱱᱤᱧ ᱪᱟᱞᱟᱣᱮᱱ ᱩᱱ ᱡᱚᱠᱷᱚᱱ ᱠᱷᱚᱱᱟᱜ ᱡᱟᱹᱯᱤᱫ ᱠᱟᱹᱧ ᱵᱟᱵᱟ᱾ ᱛᱟᱨᱯᱚᱨᱮ ᱟᱫᱚ ᱞᱟᱹᱭ ᱢᱤᱫ ᱫᱷᱟᱣ ᱡᱟᱹᱯᱤᱫ ᱦᱚᱪᱚᱧ ᱯᱮᱥᱮ ᱵᱟᱵᱟ, ᱟᱫᱚ ᱟᱹᱰᱤ ᱫᱤᱱ ᱵᱟᱹᱧ ᱡᱟᱹᱯᱤᱫᱟ ᱞᱟᱹᱭ᱾ ᱟᱫᱚ ᱛᱟᱵᱚᱱ ᱯᱷᱟᱭᱱᱟᱞᱤ ᱱᱤᱛᱚᱜ ᱫᱚ ᱡᱤᱞ ᱠᱚ ᱜᱮᱫ ᱪᱟᱵᱟ ᱦᱩᱭᱱᱟ᱾ ᱛᱟᱨᱯᱚᱨᱮ ᱱᱤᱛᱚᱜ ᱫᱚ ᱛᱩᱯᱩ ᱯᱷᱟᱨᱪᱟ ᱦᱩᱭᱩᱜᱼᱟ, ᱦᱮᱸ ᱪᱮ? ᱟᱨ ᱵᱟᱹᱦᱩ ᱛᱟᱵᱚᱱ ᱦᱟᱱᱛᱮ ᱨᱮ ᱢᱚᱥᱞᱟ ᱠᱚᱭ ᱨᱮᱰᱤᱭᱮᱜᱼᱟ, ᱨᱟᱹᱥᱩᱱ ᱜᱮ ᱩᱨᱮᱜᱼᱟᱭ ᱱᱟᱦᱟᱜ᱾ ᱟᱨ ᱛᱟᱵᱚᱱ ᱯᱮᱸᱭᱟᱡᱽ ᱱᱟᱦᱟᱜ ᱮ ᱜᱮᱫᱟ ᱱᱟᱦᱟᱜ᱾ ᱛᱟᱨᱯᱚᱨᱮ ᱤᱧ ᱱᱚᱛᱮ ᱨᱮ ᱡᱤᱞ ᱠᱚᱫᱚᱧ ᱜᱮᱫ ᱨᱮᱰᱤ ᱟᱠᱟᱫ ᱛᱟᱵᱚᱣᱟ ᱯᱩᱨᱟᱹ ᱞᱚᱵ ᱜᱮ᱾ ᱱᱚᱣᱟ ᱫᱚ ᱱᱟᱦᱟᱜ ᱞᱟᱡ ᱠᱟᱴᱟ ᱠᱟᱱᱟ, ᱦᱮᱸ ᱪᱮ? ᱠᱩᱸᱰᱤ ᱠᱚ ᱢᱮᱥᱟᱛᱮ ᱦᱩᱭᱩᱜᱼᱟ᱾ ᱮᱭ ᱨᱚ, ᱫᱷᱮᱸ ᱰᱷᱮᱬᱮᱜ ᱠᱟᱱ ᱫᱚᱯᱮ ᱜᱟᱢ ᱯᱮ᱾ ᱱᱚᱛᱮ ᱨᱮ ᱟᱨ ᱢᱤᱫᱴᱟᱝ ᱮ ᱠᱚᱭᱚᱜ ᱟᱠᱟᱫ ᱱᱟᱦᱟᱜ, ᱢᱮᱥᱟ ᱢᱮᱭᱟᱞᱮ ᱥᱤᱢ ᱵᱟᱲᱟᱭᱟᱢ᱾ ᱤᱧ ᱵᱟᱵᱟ ᱦᱚᱸ ᱦᱟᱱᱛᱮ ᱨᱮ ᱛᱩᱯᱩ ᱯᱷᱟᱨᱪᱟᱭᱮᱱᱟᱭ ᱟᱨ ᱱᱟᱹᱠᱤᱡᱚᱜ ᱠᱟᱱᱟ᱾ ᱵᱟᱵᱟ? ᱦᱚᱸ᱾ ᱟᱫᱚ ᱱᱟᱦᱟᱜ ᱩᱱᱟᱹᱜ ᱵᱟᱭ ᱞᱟᱸᱫᱟᱭᱮᱫᱼᱟ ᱛᱮᱦᱮᱧ, ᱪᱮᱫᱟᱜ ᱪᱚ ᱱᱟᱦᱟᱜ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱤᱞ ᱠᱚ ᱠᱚᱢ ᱜᱮ ᱧᱮᱞᱮᱫᱼᱟᱭ ᱥᱮ ᱪᱮᱫ? 1 ᱠᱤᱞᱳ ᱫᱚ ᱮᱠᱞᱟ ᱛᱮᱜᱮ ᱡᱚᱢ ᱦᱚᱲ ᱠᱟᱱᱟᱭ ᱥᱮ᱾ 1 ᱠᱤᱞᱳ ᱮᱠᱞᱟ ᱛᱮᱢ ᱡᱚᱢ ᱫᱟᱲᱮᱭᱟᱜᱼᱟ, ᱦᱮᱸ ᱵᱟᱝ? ᱡᱚᱢ ᱜᱚᱫᱟᱭ᱾ ᱚᱱᱟᱛᱮ ᱠᱚᱲᱟ ᱦᱚᱯᱚᱱ ᱫᱚ ᱠᱟᱹᱴᱤᱡ ᱠᱚ ᱮᱜᱮᱨ ᱧᱚᱜ ᱦᱚᱪᱚᱜ ᱜᱮᱭᱟ, ᱦᱮᱸ ᱥᱮ? ᱟᱫᱚ ᱨᱟᱹᱥᱩᱱ ᱠᱚᱧ ᱟᱹᱜᱩ ᱠᱮᱫ ᱛᱟᱵᱚᱣᱟ, ᱯᱮᱸᱭᱟᱡᱽ ᱠᱚᱧ ᱟᱹᱜᱩ ᱠᱮᱫ ᱛᱟᱵᱚᱣᱟ, ᱟᱨ ᱱᱚᱣᱟ ᱠᱚ ᱡᱤᱨᱟᱹ ᱠᱚᱧ ᱟᱹᱜᱩ ᱠᱮᱫᱼᱟ, ᱡᱷᱚᱛᱚᱣᱟᱜ ᱡᱤᱨᱟᱹ ᱠᱚ, ᱥᱟᱥᱟᱝ ᱠᱚ, ᱟᱨ ᱟᱫᱟ ᱟᱹᱜᱩ ᱫᱚᱧ ᱦᱤᱲᱤᱧ ᱟᱠᱟᱫᱼᱟ᱾ ᱟᱫᱚ ᱚᱱᱟ ᱛᱮᱠᱚ ᱮᱜᱮᱨ ᱫᱷᱟᱨᱟᱧ ᱠᱟᱱ ᱜᱮ ᱛᱟᱵᱚᱣᱟ᱾ ᱟᱫᱚ ᱥᱟᱦᱟᱣ ᱦᱩᱭᱩᱜᱼᱟ, ᱪᱤᱠᱟᱹᱭᱟᱢ, ᱵᱷᱩᱞ ᱩᱛᱟᱹᱨ ᱦᱩᱭ ᱠᱟᱱᱟ, ᱟᱫᱚᱢ ᱪᱤᱠᱟᱹᱭᱟ? ᱤᱧ ᱵᱟᱵᱟ ᱱᱟᱦᱟᱜ ᱟᱫᱚ ᱱᱟᱦᱟᱜ ᱱᱟᱹᱠᱤᱡ ᱦᱩᱭ ᱞᱮᱱ ᱠᱷᱟᱱᱮ ᱟᱫᱚ ᱫᱚᱠᱟᱱᱮ ᱪᱟᱞᱟᱜᱼᱟ, ᱟᱫᱟᱭ ᱟᱹᱜᱩᱭᱟ᱾ ᱵᱟᱵᱟ, ᱪᱟᱞᱟᱜ ᱟᱢ ᱛᱚ? ᱢᱟᱨᱟᱝ ᱮᱱ ᱫᱚ ᱢᱟᱥᱮ᱾ ᱥᱟᱭᱠᱮᱞ ᱪᱟᱹᱞᱩ ᱠᱚᱢ ᱵᱟᱲᱟᱭ ᱜᱮᱭᱟ ᱛᱚ? ᱯᱩᱨᱟᱹ ᱛᱩᱯᱩ ᱯᱷᱨᱮᱥ ᱦᱩᱭᱱᱟ ᱱᱤᱛᱚᱜ ᱫᱚ᱾ ᱟᱨ ᱱᱚᱛᱮ ᱨᱮ ᱤᱧ ᱵᱟᱵᱟ ᱦᱚᱸᱭ ᱥᱮᱴᱮᱨᱮᱱᱟ᱾ ᱯᱩᱨᱟᱹ ᱟᱫᱟ ᱦᱚᱭᱚᱭ ᱪᱷᱩᱴᱟᱹᱣ ᱩᱛᱟᱹᱨᱮᱱᱟ, ᱟᱫᱟ ᱠᱤᱨᱤᱧ ᱟᱹᱜᱩ ᱠᱟᱛᱮᱫ᱾ ᱱᱤᱛᱚᱜ ᱫᱚ ᱞᱮᱴᱚ ᱠᱚ ᱛᱮᱭᱟᱨ ᱦᱩᱭᱩᱜᱼᱟ, ᱟᱨ ᱡᱤᱞ ᱠᱚ, ᱫᱟᱠᱟ ᱠᱚ, ᱯᱤᱴᱷᱟᱹ ᱠᱚ, ᱦᱮᱸ ᱪᱮ᱾ ᱟᱫᱚ ᱚᱱᱟ ᱢᱟᱲᱟᱝ ᱨᱮ ᱱᱟᱦᱟᱜ ᱱᱤᱛᱚᱜ ᱫᱚ ᱠᱟᱹᱴᱤᱡ ᱨᱟᱠᱷᱤ ᱥᱮᱱ ᱵᱚᱱ ᱪᱟᱞᱟᱣ ᱧᱚᱜᱚᱜᱼᱟ᱾ ᱨᱟᱠᱷᱤ ᱥᱮᱱ ᱪᱟᱞᱟᱣ ᱢᱟᱱᱮ ᱪᱮᱫ ᱱᱟᱦᱟᱜ? ᱨᱟᱠᱷᱤ ᱵᱟᱨᱮᱛᱮ ᱱᱟᱦᱟᱜ ᱵᱟᱨ ᱯᱚᱫ ᱠᱟᱛᱷᱟᱧ ᱢᱮᱱ ᱛᱟᱵᱚᱣᱟ, ᱦᱮᱸ ᱪᱮ᱾ ᱛᱚ ᱯᱨᱚᱛᱷᱚᱢ ᱨᱮ ᱱᱟᱦᱟᱜ ᱠᱩᱠᱞᱤᱧ ᱫᱚᱦᱚᱭᱮᱫ ᱛᱟᱵᱚᱣᱟ ᱡᱮ ᱥᱟᱹᱨᱤᱜᱮ ᱨᱟᱠᱷᱤ ᱫᱚ ᱟᱵᱚᱣᱟᱜ ᱠᱟᱱᱟ? ᱛᱚ ᱱᱚᱣᱟ ᱨᱮᱱᱟᱜ ᱜᱮ ᱱᱟᱦᱟᱜ ᱵᱚᱱ ᱜᱟᱞᱢᱟᱨᱟᱣ ᱧᱚᱜᱟ᱾ ᱟᱞᱮ ᱥᱮᱫᱟᱭ ᱜᱤᱫᱽᱨᱟᱹ ᱨᱮᱫᱚ ᱱᱟᱦᱟᱜ ᱢᱤᱥᱨᱟ ᱠᱚᱫᱚ ᱱᱟᱦᱟᱜ ᱵᱟᱠᱚ ᱦᱚᱨᱚᱜ ᱟᱠᱟᱫ ᱞᱮᱭᱟ᱾ ᱛᱟᱨᱯᱚᱨᱮ ᱱᱟᱦᱟᱜ ᱤᱧ ᱵᱟᱵᱟ ᱛᱟᱠᱚ ᱱᱟᱦᱟᱜ ᱠᱚ ᱞᱟᱹᱭᱟ, ᱩᱱᱠᱩ ᱦᱚᱸᱠᱚ ᱞᱟᱹᱭᱟ ᱡᱮ ᱟᱢ ᱡᱷᱤ ᱛᱟᱠᱚ ᱦᱚᱸ ᱵᱟᱠᱚ ᱦᱚᱨᱚᱜ ᱟᱠᱟᱫ ᱞᱮᱭᱟ, ᱦᱮᱸ ᱪᱮ᱾ ᱛᱚ ᱱᱮᱛᱟᱨ ᱱᱟᱦᱟᱜ ᱛᱤᱱᱟᱹᱜ ᱥᱳᱥᱟᱞ ᱢᱤᱰᱤᱭᱟ ᱨᱮ ᱱᱟᱦᱟᱜ ᱤᱧ ᱧᱮᱞ ᱵᱟᱲᱟᱭᱮᱫᱼᱟ, ᱠᱤᱪᱷᱩ ᱱᱟᱦᱟᱜ ᱨᱟᱠᱷᱤ ᱠᱚ ᱦᱚᱨᱚᱜᱮᱫ ᱜᱮᱭᱟ ᱥᱟᱱᱛᱟᱲ ᱠᱚ᱾ ᱟᱫᱚ ᱩᱱᱠᱩ ᱫᱚ ᱱᱟᱦᱟᱜ ᱮᱠᱪᱩᱭᱮᱞᱤ ᱱᱮᱛᱟᱨ ᱡᱩᱜᱽ ᱨᱮ ᱱᱟᱦᱟᱜ ᱡᱟᱦᱟᱸ ᱚᱞ ᱯᱟᱲᱦᱟᱣ ᱛᱮ ᱮᱠᱪᱩᱭᱮᱞᱤ ᱫᱤᱠᱩᱣᱟᱜ ᱛᱮᱵᱚᱱ ᱚᱞ ᱯᱟᱲᱦᱟᱣᱮᱱᱟ ᱥᱮ, ᱟᱵᱚ ᱫᱚ ᱫᱤᱠᱩᱣᱟᱜ ᱛᱮᱵᱚᱱ ᱚᱞ ᱯᱟᱲᱦᱟᱣᱮᱱ ᱠᱷᱟᱱ ᱫᱤᱠᱩ ᱴᱷᱮᱱ ᱜᱮᱵᱚᱱ ᱥᱮᱬᱟ ᱠᱮᱜᱼᱟ᱾ ᱟᱫᱚ ᱫᱤᱠᱩᱣᱟᱜ ᱞᱟᱠᱪᱟᱨ ᱜᱮ ᱱᱟᱦᱟᱜ ᱵᱚᱱ ᱥᱟᱵ ᱤᱫᱤᱭᱮᱜᱼᱟ᱾ ᱡᱟᱦᱟᱱᱟᱜ ᱱᱤᱛᱚᱜ ᱠᱚ ᱦᱟᱨᱟᱭᱮᱱᱟ ᱥᱮ, ᱩᱱᱠᱩ ᱫᱚ ᱱᱟᱦᱟᱜ ᱫᱤᱠᱩᱣᱟᱜ ᱠᱚ ᱧᱮᱞᱮᱜᱼᱟ ᱡᱮ ᱨᱟᱠᱷᱤ ᱠᱚ ᱦᱚᱨᱚᱜᱟ, ᱟᱫᱚ ᱜᱤᱫᱽᱨᱟᱹ ᱠᱷᱚᱱᱟᱜ ᱜᱮᱠᱚ ᱦᱚᱨᱚᱜ ᱟᱠᱚ ᱠᱟᱱᱟ᱾ ᱟᱫᱚ ᱜᱤᱫᱽᱨᱟᱹ ᱠᱷᱚᱱᱟᱜ ᱠᱚ ᱦᱚᱨᱚᱜ ᱟᱠᱚ ᱠᱷᱟᱱ ᱫᱚ ᱟᱫᱚ ᱩᱱᱤ ᱫᱚ ᱦᱟᱨᱟᱭᱮᱱᱟ ᱡᱮᱛᱮ ᱵᱮᱲᱮ ᱱᱤᱛᱚᱜ ᱱᱟᱦᱟᱜ, ᱱᱤᱛᱚᱜ ᱡᱩᱫᱤ ᱟᱡ 18 ᱥᱟᱞᱮ ᱦᱩᱭᱱᱟ ᱵᱟᱝᱠᱷᱟᱱ 20 ᱥᱟᱞᱮ ᱦᱩᱭᱱᱟ, ᱩᱱᱤ ᱫᱚ ᱟᱫᱚᱭ ᱞᱟᱹᱭᱟ ᱜᱤᱫᱽᱨᱟᱹ ᱠᱷᱚᱱᱟᱜ ᱤᱧ ᱫᱩᱧ ᱦᱚᱨᱚᱜᱮᱜᱼᱟ, ᱦᱮᱸ ᱪᱮ᱾ ᱚᱱᱠᱟ ᱫᱚ ᱞᱟᱹᱭ ᱞᱮᱠᱷᱟᱱ ᱫᱚ ᱤᱧᱟᱹᱜ ᱴᱷᱤᱠᱟᱹ ᱛᱤᱭᱳᱜ ᱫᱚ ᱱᱟᱦᱟᱜ ᱡᱮ ᱟᱞᱮ ᱫᱚ ᱱᱟᱦᱟᱜ ᱢᱤᱥᱨᱟ ᱠᱚᱫᱚ ᱵᱟᱠᱚ ᱦᱚᱨᱚᱜ ᱟᱞᱮ ᱛᱟᱦᱮᱸᱫ᱾ ᱯᱨᱚᱛᱷᱚᱢ ᱫᱚ ᱵᱟᱵᱲᱮ ᱵᱩᱥᱴᱩᱢ ᱠᱚ ᱦᱤᱡᱩᱜ ᱛᱟᱦᱮᱸᱫ ᱴᱚᱞᱟ ᱴᱚᱞᱟ, ᱦᱮᱸ ᱪᱮ᱾ ᱵᱟᱵᱲᱮ ᱵᱩᱥᱴᱩᱢ ᱠᱚ ᱦᱤᱡᱩᱜᱼᱟ, ᱛᱤᱨᱮ ᱨᱟᱠᱷᱤ ᱦᱚᱨᱚᱜ ᱟᱢᱟᱭ ᱟᱨ ᱦᱚᱴᱚᱜ ᱨᱮ ᱯᱚᱭᱛᱟᱭ ᱦᱚᱨᱚᱜ ᱦᱚᱴᱚ ᱟᱢᱟ ᱟᱨ ᱪᱟᱣᱞᱮ ᱠᱚ ᱯᱩᱭᱥᱟᱹ ᱠᱚᱠᱚ ᱤᱫᱤ ᱛᱟᱦᱮᱸᱫ᱾ ᱟᱵᱚ ᱥᱟᱶᱛᱟ ᱥᱩᱥᱟᱹᱨᱤᱭᱟᱹ ᱠᱚ ᱱᱤᱛᱚᱜ ᱠᱚ ᱪᱷᱩᱴᱟᱹᱣ ᱟᱠᱟᱱ ᱛᱟᱵᱚᱣᱟ ᱡᱮ ᱟᱵᱚ ᱫᱚ ᱵᱷᱤᱱᱟᱹ ᱜᱮᱭᱟᱵᱚᱱ, ᱨᱟᱠᱷᱤ ᱫᱚ ᱟᱵᱚ ᱥᱟᱱᱛᱟᱲᱟᱜ ᱫᱚ ᱵᱟᱝ ᱠᱟᱱᱟ ᱢᱮᱱᱛᱮ ᱠᱚ ᱞᱟᱹᱭ ᱦᱚᱪᱚᱭᱮᱫᱼᱟ᱾ ᱚᱱᱟ ᱠᱷᱟᱹᱛᱤᱨ ᱟᱵᱚ ᱦᱚᱸ ᱟᱫᱚ ᱱᱚᱣᱟ ᱫᱚᱵᱚᱱ ᱢᱟᱱᱟᱣ ᱵᱟᱛᱟᱣᱮᱫᱼᱟ᱾ ᱟᱫᱚ ᱚᱱᱟ ᱠᱷᱟᱹᱛᱤᱨ ᱱᱟᱦᱟᱜ ᱨᱟᱠᱷᱤ ᱫᱚ ᱱᱟᱦᱟᱜ ᱵᱟᱵᱚᱱ ᱦᱚᱨᱚᱜᱮᱜᱼᱟ, ᱦᱮᱸ ᱪᱮ᱾ ᱛᱚ ᱴᱷᱤᱠ ᱜᱮᱭᱟ, ᱱᱤᱛᱚᱜ ᱟᱵᱚᱨᱮᱱ ᱥᱟᱶᱛᱟ ᱥᱩᱥᱟᱹᱨᱤᱭᱟᱹ ᱠᱚᱠᱚ ᱪᱷᱩᱴᱟᱹᱣ ᱠᱟᱱᱟ ᱡᱮᱛᱮ ᱵᱮᱲᱮ, ᱟᱵᱚ ᱩᱱᱠᱩ ᱵᱚᱱ ᱜᱚᱲᱚ ᱟᱠᱚ ᱢᱟ, ᱟᱵᱚ ᱨᱟᱠᱷᱤ ᱠᱚᱫᱚ ᱵᱟᱵᱚᱱ ᱦᱚᱨᱚᱜᱽ ᱢᱟ᱾ ᱴᱷᱤᱠ ᱜᱮᱭᱟ, ᱛᱟᱵᱚᱱ ᱱᱤᱛᱚᱜ ᱫᱚ ᱜᱚᱢᱦᱟ ᱯᱚᱨᱚᱵᱽ ᱥᱮᱫ ᱵᱚᱱ ᱪᱟᱞᱟᱜᱼᱟ᱾ ᱱᱤᱛᱚᱜ ᱞᱮᱴᱚ ᱯᱤᱴᱷᱟᱹ ᱠᱚᱵᱚᱱ ᱡᱚᱢᱟ ᱟᱨ ᱵᱚᱱ ᱡᱚᱢ ᱠᱟᱣᱟ ᱛᱟᱝᱟ᱾ ᱪᱮᱫ ᱮᱢ ᱞᱟᱹᱭᱮᱜᱼᱟ? ᱤᱧᱤᱧ ᱞᱟᱹᱭᱮᱜᱼᱟ, ᱨᱟᱜ ᱦᱚᱪᱚᱧ ᱠᱟᱱᱟ᱾ ᱚ ᱦᱚᱸ, ᱯᱮᱸᱭᱟᱡᱽ ᱜᱮᱫ ᱛᱮ ᱱᱟᱦᱟᱜ ᱮᱢ ᱨᱟᱜᱮᱫ ᱫᱚ ᱵᱟᱝ? ᱦᱳᱭ᱾ ᱚ ᱦᱚᱸ᱾ ᱯᱮᱸᱭᱟᱡᱽ ᱱᱟᱦᱟᱜ ᱤᱧ ᱜᱮᱫ ᱦᱚᱪᱚᱭᱮ ᱠᱟᱱᱟ ᱛᱚ, ᱟᱫᱚ ᱜᱮᱫᱮᱜᱼᱟ ᱛᱚ, ᱟᱫᱚ ᱢᱮᱫ ᱠᱚ ᱡᱚᱞᱟᱜ ᱠᱟᱱ ᱛᱟᱭᱟ, ᱟᱫᱚᱭ ᱞᱟᱹᱭᱮᱜᱼᱟ, ᱨᱟᱜ ᱦᱚᱪᱚᱧ ᱠᱟᱱᱟ᱾ ᱟᱨ ᱛᱟᱵᱚᱱ ᱱᱚᱛᱮ ᱨᱮ ᱯᱩᱨᱟᱹ ᱫᱟᱜ ᱮ ᱦᱮᱡ ᱩᱛᱟᱹᱨ ᱮᱱᱟ᱾ ᱢᱟᱹᱨ ᱞᱚᱜᱚᱱ ᱯᱮᱥᱟᱣ ᱵᱤᱱ, ᱠᱟᱨᱮᱱᱴ ᱠᱚ ᱪᱟᱞᱟᱜ ᱮᱢᱟᱱᱚᱜᱼᱟ᱾ ᱦᱮᱸ, ᱵᱟᱹᱭ ᱵᱟᱹᱭ ᱛᱮ, ᱵᱟᱹᱭ ᱵᱟᱹᱭ ᱛᱮᱫᱚ ᱵᱟᱝᱟ᱾ ᱦᱟᱯᱮ, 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 ᱤᱧ ᱢᱟᱲᱟᱝ ᱤᱭᱟᱹ ᱦᱩᱭ ᱞᱮᱜᱮ, ᱥᱟᱢᱵᱟᱣ ᱦᱩᱭ ᱞᱮᱜᱮ᱾ ᱱᱚᱰᱮ ᱛᱟᱵᱚᱱ ᱦᱟᱸᱰᱮ ᱚᱱᱟ ᱡᱟᱦᱟᱸ ᱨᱮ ᱢᱮᱱ ᱞᱟᱭᱤᱱ ᱢᱮᱱᱟᱜᱼᱟ ᱪᱮ, ᱚᱸᱰᱮ ᱠᱷᱚᱱᱟᱜ ᱡᱚᱭᱮᱱᱴ ᱛᱟᱵᱚᱱ ᱠᱟᱹᱴᱤᱡ ᱮ ᱯᱨᱚᱵᱞᱮᱢ ᱫᱷᱟᱨᱟ ᱜᱮᱭᱟ᱾ ᱱᱚᱰᱮ ᱴᱟᱴᱠᱟᱢ ᱚᱱ ᱜᱚᱫ ᱠᱟᱜᱼᱟ, ᱦᱟᱸᱰᱮ ᱵᱚᱱᱫᱚᱜᱼᱟ, ᱠᱟᱨᱮᱱᱴ ᱴᱳᱴᱟᱞ ᱚᱯᱷ ᱩᱛᱟᱹᱨᱚᱜᱼᱟ, ᱧᱩᱛ ᱩᱛᱟᱹᱨᱚᱜᱼᱟ᱾ ᱥᱟᱞᱟ ᱠᱟᱨᱮᱱᱴ ᱪᱚᱞᱤ ᱜᱮᱞᱚ᱾ ᱟᱫᱚ ᱛᱟᱵᱚᱱ ᱧᱮᱞ ᱧᱮᱞ ᱛᱮᱜᱮ, ᱞᱟᱹᱭ ᱞᱟᱹᱭ ᱛᱮᱜᱮ, ᱨᱚᱯᱚᱲ ᱨᱚᱯᱚᱲ ᱛᱮᱜᱮ ᱠᱟᱨᱮᱱᱴ ᱫᱚ ᱪᱟᱞᱟᱣ ᱩᱛᱟᱹᱨ ᱮᱱᱟ᱾ ᱟᱫᱚ ᱯᱮᱸᱭᱟᱡᱽ ᱠᱚ ᱵᱟᱞᱮ ᱜᱩᱸᱰᱟᱹ ᱫᱟᱲᱮᱭᱟᱫᱟ᱾ ᱟᱫᱚ ᱧᱮᱞ ᱦᱩᱭᱩᱜ ᱠᱟᱱᱟ ᱪᱮᱫ ᱪᱤᱠᱟᱹ, ᱵᱟᱝᱠᱷᱟᱱ ᱚᱱᱟ ᱫᱷᱟᱢᱟ ᱫᱤᱥᱛᱟᱹ ᱛᱮ ᱱᱟᱜ ᱠᱚᱴᱮᱡ ᱦᱩᱭᱩᱜᱼᱟ᱾ ᱟᱫᱚ ᱟᱨ ᱛᱟᱵᱚᱱ ᱱᱤᱛᱚᱜ ᱫᱚ ᱟᱫᱚ ᱦᱚᱯᱚᱱ ᱦᱚᱯᱚᱱᱟᱜ ᱫᱷᱟᱢᱟ ᱫᱤᱥᱛᱟᱹ ᱟᱹᱜᱩ ᱠᱮᱜᱼᱟ ᱵᱟᱹᱦᱩ, ᱵᱚᱡᱷᱟ ᱵᱟᱵᱟ ᱞᱮᱠᱟᱱᱟᱜ ᱫᱷᱟᱢᱟ ᱫᱤᱥᱛᱟᱹ ᱨᱮ ᱠᱚᱴᱮᱡ ᱦᱩᱭᱩᱜᱼᱟ᱾ ᱟᱫᱚ ᱱᱤᱛᱚᱜ ᱫᱚ ᱩᱯᱟᱹᱭ ᱵᱟᱝᱟ ᱵᱷᱟᱹᱭ, ᱱᱚᱣᱟ ᱫᱚ ᱱᱚᱛᱮ ᱨᱮ ᱫᱚᱲᱚᱢ ᱠᱚᱜ ᱢᱮ᱾ No, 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 no. ᱟᱫᱚ ᱛᱟᱵᱚᱱ ᱢᱚᱥᱞᱟ ᱯᱩᱨᱟᱹ ᱨᱮᱰᱤᱭᱮᱱᱟ᱾ ᱱᱚᱜᱼᱚᱭ ᱛᱟᱵᱚᱱ ᱦᱚᱞᱚᱝ ᱯᱩᱨᱟᱹ ᱱᱤᱛᱚᱜ ᱫᱚᱵᱚᱱ ᱮᱢᱟᱜ ᱠᱟᱱᱟ᱾ ᱠᱷᱟᱹᱞᱤ ᱱᱚᱜᱼᱚ ᱱᱚᱝᱠᱟ ᱵᱚᱱ ᱥᱤᱯᱤᱭᱟ᱾ ᱱᱚᱛᱮ ᱩᱵ ᱛᱟᱢ ᱛᱤᱱᱟᱹᱜ ᱫᱚᱨᱠᱟᱨ᱾ ᱪᱚᱞᱚ, ᱱᱚᱣᱟ ᱠᱚ ᱪᱮᱫ ᱠᱚ ᱞᱟᱜᱟᱣ ᱦᱩᱭᱩᱜᱼᱟ? ᱫᱟᱜ ᱠᱚ ᱥᱤᱯᱤᱧ ᱮᱦᱚᱵ ᱠᱮᱜᱼᱟ᱾ ᱥᱩᱠᱨᱤ ᱡᱤᱞ ᱵᱷᱟᱹᱭ ᱱᱤᱭᱟᱹ ᱫᱷᱟᱣ ᱵᱟᱠᱚ ᱜᱚᱡ ᱞᱮᱫ ᱠᱚᱣᱟ, ᱦᱮᱸ ᱪᱮ? ᱟᱫᱚ ᱱᱚᱣᱟ ᱫᱮᱥᱤ ᱥᱤᱢ ᱡᱤᱞ ᱜᱮᱵᱚᱱ ᱯᱤᱴᱷᱟᱹᱭᱟ᱾ ᱦᱮᱸᱫᱮ ᱥᱤᱢ ᱯᱤᱴᱷᱟᱹ᱾ ᱟᱹᱰᱤ ᱞᱚᱵ ᱜᱮ ᱧᱮᱞᱚᱜ ᱠᱟᱱᱟ ᱵᱷᱟᱹᱭ᱾ ᱦᱳᱭ, ᱠᱤᱪᱷᱩ ᱠᱤᱪᱷᱩ ᱦᱚᱲ ᱫᱚ ᱩᱛᱩ ᱤᱥᱤᱱ ᱠᱟᱛᱮ ᱠᱚ ᱯᱤᱴᱷᱟᱹᱭᱟ, ᱦᱮᱸ ᱪᱮ? ᱛᱚ ᱱᱚᱝᱠᱟ ᱛᱮᱭᱟᱜ ᱴᱮᱥᱴ ᱵᱷᱤᱱᱟᱹ ᱜᱮᱭᱟ᱾ ᱦᱟᱱᱠᱟ ᱛᱮᱭᱟᱜ ᱴᱮᱥᱴ ᱦᱚᱸ ᱵᱤᱰᱟᱹᱣ ᱦᱩᱭ ᱠᱟᱱ ᱜᱮᱭᱟ, ᱱᱚᱝᱠᱟ ᱛᱮᱭᱟᱜ ᱦᱚᱸ ᱵᱤᱰᱟᱹᱣ ᱦᱩᱭ ᱠᱟᱱ ᱜᱮᱭᱟ᱾ ᱟᱫᱚ ᱱᱚᱝᱠᱟ ᱛᱮᱜᱮ ᱱᱟᱜ ᱡᱟᱹᱥᱛᱤ ᱪᱚᱨᱚᱠ ᱫᱚ ᱵᱩᱡᱷᱟᱹᱜᱼᱟ, ᱦᱮᱸ ᱪᱮ? ᱚᱱᱟᱛᱮ ᱟᱫᱚ ᱱᱟᱜ ᱱᱚᱝᱠᱟ ᱛᱮ ᱟᱞᱮ ᱫᱚᱞᱮ ᱛᱮᱭᱟᱨᱟ, ᱦᱮᱸ ᱪᱮ? ᱢᱚᱥᱞᱟ ᱠᱚ ᱞᱟᱜᱟᱣ ᱨᱮᱰᱤ ᱠᱟᱛᱮ᱾ ᱚ ᱦᱚᱸ᱾ ᱨᱟᱹᱥᱩᱱ, ᱟᱫᱟ, ᱛᱟᱨᱯᱚᱨᱮ ᱯᱮᱸᱭᱟᱡᱽ, ᱢᱟᱹᱨᱤᱪ᱾ ᱡᱟᱹᱥᱛᱤ ᱫᱚ ᱵᱟᱭ ᱵᱷᱟᱜᱮᱭᱟ᱾ ᱦᱳᱭ ᱛᱚ, ᱱᱮᱜᱼᱮ ᱱᱤᱝᱠᱟᱹ ᱜᱮ ᱢᱟᱥᱮ᱾ ᱦᱮᱸ, ᱦᱮᱸ᱾ This is chili powder. I'm mixing the chili powder and the meat and the ᱪᱟᱣᱞᱮ powder. ᱨᱤᱞᱮᱢ ᱪᱟᱵᱟᱭ ᱛᱤᱧ ᱞᱟᱹᱜᱤᱫ ᱥᱮ ᱪᱮᱫ? ᱱᱚᱣᱟ ᱪᱮᱫ ᱢᱚᱥᱞᱟ ᱛᱟᱢ? ᱚᱱᱟ ᱫᱚ ᱱᱟᱦᱟᱜ ᱪᱮᱦᱨᱟ ᱧᱚᱜᱟᱜ ᱢᱚᱥᱞᱟ ᱠᱟᱱ ᱛᱤᱧᱟ, ᱡᱷᱚᱛᱚ ᱠᱷᱚᱱ ᱪᱮᱫ ᱠᱚ ᱞᱟᱹᱭᱟ ᱡᱟᱹᱱᱤᱡ? ᱜᱚᱨᱚᱢ ᱢᱚᱥᱞᱟ᱾ ᱜᱚᱨᱚᱢ ᱢᱚᱥᱞᱟ ᱮᱢ ᱦᱩᱭᱱᱟ, ᱱᱤᱛᱚᱜ ᱫᱚ ᱫᱟᱜ ᱮᱢ ᱦᱩᱭᱩᱜ ᱠᱟᱱᱟ᱾ ᱵᱩᱞᱩᱝ ᱱᱟᱦᱟᱜ ᱟᱹᱣᱨᱤ ᱞᱟᱜᱟᱜᱼᱟ, ᱦᱮᱸ? ᱵᱩᱞᱩᱝ ᱵᱟᱝ ᱞᱟᱜᱟᱣ ᱠᱟᱱᱟ᱾ ᱱᱤᱛᱚᱜ ᱡᱚᱛᱚᱣᱟᱜ ᱮᱢ ᱦᱩᱭᱱᱟ, ᱱᱤᱛᱚᱜ ᱫᱚ ᱜᱟᱰ ᱜᱩᱰ ᱥᱤᱯᱤ ᱦᱩᱭᱩᱜᱼᱟ᱾ ᱥᱤᱯᱤ ᱣᱟᱞᱟ, ᱥᱤᱯᱤ ᱣᱟᱞᱟ ᱠᱟᱱᱟ ᱵᱚᱱ ᱟᱵᱚ ᱫᱚ᱾ No, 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 no. ᱛᱟᱵᱚᱱ ᱯᱩᱨᱟᱹ ᱨᱮᱰᱤᱭᱮᱱᱟ, ᱯᱩᱨᱟᱹ ᱞᱚᱵ ᱜᱮ᱾ ᱟᱫᱚ ᱛᱟᱵᱚᱱ ᱱᱤᱛᱚᱜ ᱫᱚ ᱟᱵᱚᱣᱟᱜ ᱯᱟᱲᱤ ᱯᱟᱲᱟᱣᱮᱱᱟ ᱞᱮᱴᱚ ᱛᱮᱭᱟᱨ ᱨᱮᱱᱟᱜ, ᱦᱮᱸ ᱥᱮ? ᱞᱟᱭᱤᱴ ᱦᱟᱱᱛᱮ ᱫᱷᱩᱯᱩᱡ ᱫᱷᱩᱯᱩᱡ ᱦᱤᱡᱩᱜ ᱠᱟᱱᱟ᱾ ᱱᱚᱰᱮ ᱱᱤᱛᱚᱜ ᱫᱚᱵᱚᱱ ᱞᱮᱴᱚᱭᱟ ᱟᱵᱚ ᱫᱚ᱾ ᱥᱩᱱᱩᱢ ᱵᱚᱱ ᱫᱩᱞ ᱠᱮᱜᱼᱟ, ᱢᱟᱹᱨᱤᱪ ᱵᱚᱱ ᱠᱷᱟᱸᱡᱚ ᱠᱮᱜᱼᱟ᱾ ᱟᱫᱚ ᱱᱟᱦᱟᱜ ᱱᱚᱜᱼᱚ ᱱᱚᱝᱠᱟ ᱡᱟᱦᱟᱱᱟᱜ ᱨᱮᱜᱮ ᱟᱵᱚ ᱫᱚ ᱠᱟᱹᱢᱤ ᱠᱚ ᱮᱲᱮ ᱵᱚᱱᱟ, ᱦᱮᱸ ᱪᱮ? ᱚᱱᱟᱛᱮ ᱵᱟᱵᱚᱱ ᱪᱷᱩᱴᱟᱹᱜᱼᱟ᱾ ᱡᱟᱦᱟᱱᱟᱜ ᱠᱟᱹᱢᱤ ᱥᱟᱱᱟᱢᱟ, ᱚᱱᱟᱜᱮ ᱮᱲᱮ ᱜᱮ ᱵᱟᱲᱟᱭ᱾ ᱮᱲᱮ ᱫᱚ ᱵᱟᱝᱟ, ᱤᱱᱟᱹᱜ ᱜᱮᱢ ᱵᱟᱲᱟᱭᱟ᱾ ᱡᱮᱢᱚᱱ ᱪᱮᱫ ᱦᱚᱸ ᱵᱟᱠᱚ ᱵᱟᱲᱟᱭᱟ ᱦᱚᱲ ᱫᱚ᱾ ᱚᱱᱟ ᱪᱮᱫ ᱠᱟᱱᱟ ᱚᱱᱟ ᱫᱚ? ᱟᱫᱟ ᱟᱨ ᱤᱭᱟᱹ, ᱨᱟᱹᱥᱩᱱ᱾ ᱞᱟᱜᱟᱣ ᱢᱮ ᱟᱫᱚ᱾ ᱨᱟᱹᱥᱩᱱ ᱞᱟᱜᱟᱜᱼᱟ, ᱞᱟᱜᱟᱣᱮᱱᱟ᱾ ᱛᱟᱨᱯᱚᱨᱮ ᱟᱨ ᱪᱮᱫ ᱠᱚ? ᱜᱷᱟᱱᱴᱟ ᱨᱮᱫᱚ ᱟᱵᱚ ᱮᱠᱥᱯᱟᱨᱴ ᱢᱮᱱᱟᱜ ᱵᱚᱱᱟ, ᱦᱮᱸ ᱪᱮ? ᱜᱷᱟᱱᱴᱟ ᱟᱨ ᱥᱤᱯᱤ᱾ ᱪᱮᱫ ᱞᱮᱠᱟ? ᱠᱟᱹᱴᱤᱡ ᱤᱥᱤᱱᱚᱜ ᱠᱟᱱ ᱛᱟᱢᱟ ᱥᱮ ᱵᱟᱝ? ᱤᱥᱤᱱᱚᱜ ᱠᱟᱱᱟ ᱦᱟᱸᱜ᱾ ᱦᱳᱭ, ᱦᱳᱭ᱾ ᱠᱚᱰᱨᱟᱢ ᱡᱚᱢᱟ? ᱟᱫᱚ ᱛᱟᱵᱚᱱ ᱱᱚᱣᱟ ᱫᱷᱟᱨᱮ ᱫᱚ ᱟᱹᱰᱤ ᱠᱚᱢᱡᱳᱨ ᱜᱮ ᱡᱩᱞᱩᱜ ᱠᱟᱱ ᱠᱷᱟᱹᱛᱤᱨ ᱱᱟᱦᱟ ᱫᱷᱟᱨᱮ ᱵᱚᱱ ᱩᱪᱟᱹᱲ ᱠᱮᱜᱼᱟ ᱯᱩᱨᱟᱹ᱾ ᱠᱚᱰᱟ ᱡᱩᱞᱩᱜ ᱠᱟᱱᱟ ᱱᱚᱣᱟ ᱨᱮᱫᱚ᱾ ᱱᱤᱛᱚᱜ ᱫᱚ ᱯᱩᱨᱟᱹ ᱞᱮᱴᱚ ᱵᱮᱱᱟᱣ ᱩᱛᱟᱹᱨᱚᱜ ᱠᱟᱱᱟ, ᱦᱚᱞᱚᱝ ᱵᱚᱱ ᱞᱟᱜᱟᱣᱟᱜ ᱠᱟᱱᱟ᱾ ᱟᱫᱚ ᱛᱟᱵᱚᱱ ᱞᱮᱴᱚ ᱤᱥᱤᱱ ᱮᱱᱟ, ᱱᱟᱦᱟ ᱫᱷᱟᱨᱮ ᱵᱚᱱ ᱫᱚᱦᱚ ᱠᱮᱜᱼᱟ᱾ ᱛᱟᱨᱯᱚᱨᱮ ᱱᱚᱣᱟ ᱫᱷᱟᱨᱮ ᱱᱤᱛᱚᱜ ᱫᱚ ᱛᱚᱣᱟ ᱵᱚᱱ ᱞᱚᱞᱚᱭᱮᱜᱼᱟ, ᱛᱚᱣᱟ ᱦᱚᱸ ᱦᱮᱰᱮᱡ ᱮᱱᱟ᱾ ᱯᱟᱛᱲᱟ ᱯᱤᱴᱷᱟᱹ ᱠᱮᱪᱟᱜ ᱧᱚᱜ ᱮᱱᱟ ᱵᱷᱟᱹᱭ᱾ ᱟᱨ ᱱᱚᱛᱮ ᱨᱮ ᱤᱧ ᱵᱟᱵᱟ ᱯᱩᱨᱟᱹ ᱡᱚᱢᱮ ᱪᱷᱩᱴᱟᱹᱣ ᱩᱛᱟᱹᱨ ᱮᱱᱟ᱾ ᱞᱮᱴᱚ ᱟᱨ ᱯᱤᱴᱷᱟᱹ, ᱯᱟᱛᱲᱟ ᱯᱤᱴᱷᱟᱹ ᱟᱨᱚ ᱱᱚᱛᱮ ᱨᱮ ᱢᱮᱱᱟᱜ ᱜᱮᱭᱟ᱾ ᱪᱮᱫ ᱞᱮᱠᱟ ᱵᱩᱡᱷᱟᱹᱜ ᱠᱟᱱᱟ ᱵᱟ? ᱥᱤᱵᱤᱞ ᱜᱮᱭᱟ᱾ ᱥᱟᱹᱜᱩᱱ ᱜᱚᱢᱦᱟ ᱯᱟᱨᱟᱵᱽ ᱞᱟᱹᱭ ᱢᱮ᱾ ᱥᱟᱹᱜᱩᱱ ᱜᱚᱢᱦᱟ ᱯᱟᱨᱟᱵᱽ᱾ ᱴᱷᱤᱠ ᱜᱮᱭᱟ, ᱛᱟᱵᱚᱱ ᱱᱤᱛᱚᱜ ᱫᱚ ᱯᱤᱴᱷᱟᱹ ᱵᱚᱱ ᱡᱚᱢ ᱞᱮᱜᱮ᱾ ᱟᱫᱚ ᱱᱟᱦᱟᱜ ᱫᱚᱦᱲᱟ ᱱᱟᱦᱟᱜ ᱫᱟᱠᱟ ᱩᱛᱩ ᱵᱚᱱ ᱡᱚᱢᱟ ᱱᱟᱦᱟᱜ, ᱫᱟᱠᱟ ᱩᱛᱩ ᱵᱚᱱ ᱤᱥᱤᱱ ᱠᱟᱛᱮ᱾ ᱟᱫᱚ ᱛᱟᱵᱚᱱ ᱫᱚᱥᱟᱨ ᱢᱟᱦᱟ ᱨᱮ ᱡᱚᱛᱚ ᱠᱚ ᱫᱚᱦᱲᱟ ᱛᱤᱧ ᱥᱟᱹᱜᱩᱱ ᱫᱟᱨᱟᱢᱮᱫ ᱯᱮ ᱛᱟᱵᱚᱣᱟ᱾ ᱛᱮᱦᱮᱧ ᱫᱚ ᱱᱟᱦᱟᱜ ᱜᱚᱢᱦᱟ ᱫᱚᱥᱟᱨ ᱠᱟᱱᱟ᱾ ᱟᱫᱚ ᱦᱚᱞᱟ ᱫᱚ ᱯᱤᱴᱷᱟᱹ ᱞᱮᱴᱚ ᱠᱚ ᱡᱚᱢ ᱵᱟᱲᱟ ᱠᱟᱛᱮ, ᱛᱟᱨᱯᱚᱨᱮ ᱛᱟᱝᱦᱟᱹᱲᱤ ᱠᱚ ᱧᱩ ᱵᱟᱲᱟ ᱠᱟᱛᱮ, ᱱᱟᱥᱮᱱᱟᱜ ᱡᱤᱨᱟᱹᱣ ᱵᱟᱲᱟ ᱠᱟᱛᱮ, ᱛᱮᱦᱮᱧ ᱫᱚ ᱥᱮᱛᱟᱜ ᱨᱮ ᱵᱮᱨᱮᱫ ᱠᱟᱛᱮ ᱱᱟᱦᱟᱜ ᱱᱤᱛᱚᱜ ᱵᱷᱤᱰᱤᱭᱳ ᱮᱰᱤᱴᱤᱝ ᱦᱩᱭᱩᱜ ᱠᱟᱱ ᱛᱟᱦᱮᱸᱫ᱾ ᱛᱟᱨᱯᱚᱨᱮ ᱤᱧ ᱵᱟᱵᱟ ᱦᱚᱸ ᱵᱮᱨᱮᱫ ᱠᱟᱛᱮ ᱱᱤᱛᱚᱜ ᱛᱩᱯᱩ ᱯᱷᱟᱨᱪᱟ ᱟᱠᱟᱱᱟᱭ ᱟᱨ ᱥᱠᱩᱞᱮ ᱪᱟᱞᱟᱜ ᱞᱟᱹᱜᱤᱫ᱾ ᱫᱟᱠᱟ ᱠᱤᱱ ᱡᱚᱢᱮᱜᱼᱟ ᱮᱸᱜᱟ ᱦᱚᱱ᱾ ᱱᱩᱠᱤᱱ ᱛᱟᱨᱟᱱ ᱮᱸᱜᱟ ᱦᱚᱱ ᱢᱤᱫᱴᱟᱝ ᱛᱷᱟᱹᱨᱤ ᱨᱮᱠᱤᱱ ᱡᱚᱢᱮᱜᱼᱟ ᱤᱧ ᱵᱟᱵᱟ ᱛᱟᱹᱠᱤᱱ᱾ ᱪᱮᱫ ᱞᱮᱠᱟ, ᱪᱮᱫ ᱞᱮᱠᱟ ᱵᱩᱡᱷᱟᱹᱜ ᱠᱟᱱᱟ? ᱥᱤᱵᱤᱞ ᱜᱮ᱾ ᱥᱤᱵᱤᱞ ᱜᱮ᱾ ᱦᱚᱞᱟ ᱢᱟ ᱟᱨᱦᱚᱸ ᱠᱚ ᱯᱷᱤᱥᱴᱤ ᱠᱮᱜᱼᱟ ᱥᱮ, ᱯᱨᱟᱭᱤᱡᱽ ᱠᱚ ᱟᱹᱜᱩ ᱞᱮᱫ ᱛᱟᱦᱮᱸᱫ᱾ ᱟᱫᱚ ᱚᱱᱟ ᱯᱷᱤᱥᱴᱤ ᱡᱚᱢ ᱦᱚᱸᱭ ᱪᱟᱞᱟᱣ ᱮᱱᱟ ᱤᱧ ᱵᱟᱵᱟ ᱫᱚ᱾ ᱟᱫᱚ ᱵᱟᱵᱟ, ᱟᱨ ᱛᱮᱦᱮᱧ ᱫᱚ ᱵᱟᱢ ᱪᱟᱞᱟᱣ ᱞᱮᱱᱟ? ᱛᱮᱦᱮᱧ ᱥᱮᱛᱟᱜ ᱠᱚ ᱡᱚᱢᱮᱫ ᱛᱟᱦᱮᱸᱫ ᱫᱚ᱾ ᱦᱚᱞᱟ ᱵᱟᱭ ᱡᱚᱢ ᱟᱠᱟᱫ ᱫᱚ ᱚᱲᱟᱜ ᱨᱮᱱᱟᱜ᱾ ᱚ ᱦᱚᱸ᱾ ᱟᱹᱭᱩᱵ᱾ ᱦᱚᱞᱟ ᱟᱹᱭᱩᱵ ᱫᱚ ᱱᱟᱦᱟᱜ ᱚᱲᱟᱜ ᱨᱮ ᱵᱟᱭ ᱡᱚᱢ ᱟᱠᱟᱫ ᱤᱧ ᱵᱟᱵᱟ ᱫᱚ ᱱᱟᱦᱟᱜ ᱫᱟᱠᱟ ᱫᱚ᱾ ᱚᱱᱟ ᱯᱷᱤᱥᱴᱤ ᱠᱮᱜᱼᱟ ᱠᱚ, ᱯᱨᱟᱭᱤᱡᱽ ᱠᱚ ᱟᱹᱜᱩ ᱞᱮᱫ ᱠᱚᱣᱟ ᱯᱳᱞᱴᱨᱤ, ᱟᱨ ᱯᱳᱞᱴᱨᱤ ᱡᱤᱞ ᱫᱚ ᱫᱚᱢᱮ ᱠᱩᱥᱤᱭᱟᱜ ᱜᱮᱭᱟᱭ᱾ ᱪᱮᱫ ᱞᱮᱠᱟ, ᱪᱮᱫ ᱞᱮᱠᱟᱢ ᱵᱩᱡᱷᱟᱹᱣ ᱠᱮᱜᱼᱟ ᱯᱳᱞᱴᱨᱤ ᱡᱤᱞ? ᱥᱤᱵᱤᱞ ᱜᱮᱭᱟ, ᱢᱚᱥᱞᱟ ᱫᱚᱢᱮ ᱠᱚ ᱰᱷᱮᱨ ᱠᱟᱜᱼᱟ᱾ ᱚ ᱦᱚᱸ᱾ ᱴᱷᱤᱠ ᱜᱮᱭᱟ ᱛᱟᱵᱚᱱ, ᱟᱫᱚ ᱤᱧ ᱵᱟᱵᱟ ᱫᱚ ᱱᱤᱛᱚᱜ ᱫᱚ ᱱᱟᱦᱟᱜ ᱥᱠᱩᱞᱮ ᱪᱟᱞᱟᱜᱼᱟ, ᱟᱨ ᱟᱯᱮ ᱦᱚᱸ ᱟᱯᱮᱭᱟᱜ ᱠᱟᱹᱢᱤ ᱠᱚ ᱧᱮᱞ ᱛᱟᱵᱚᱱ ᱯᱮ, ᱟᱨ ᱵᱷᱤᱰᱤᱭᱳ ᱦᱚᱸ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾